Hello, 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 hello. ᱡᱚᱦᱟᱨ ᱥᱟᱞᱟᱜ ᱥᱟᱱᱟᱢ ᱫᱤᱥᱩᱣᱟᱹ ᱠᱚ ᱟᱨ ᱥᱟᱱᱛᱟᱲ ᱵᱚᱭᱦᱟ ᱠᱚ, ᱤᱧ ᱥᱟᱸᱫᱮᱥᱤᱧ ᱪᱟᱞ ᱟᱯᱮ ᱠᱟᱱᱟ᱾ ᱦᱤᱡᱩᱜ ᱠᱟᱱ ᱱᱤᱨᱵᱟᱪᱚᱱ, ᱱᱚᱣᱟ ᱱᱤᱨᱵᱟᱪᱚᱱ ᱨᱮ ᱥᱟᱱᱟᱢ ᱟᱹᱫᱤᱵᱟᱹᱥᱤ ᱜᱟᱛᱟᱠ ᱨᱮᱱ ᱟᱨ ᱥᱟᱱᱛᱟᱲ ᱠᱚ ᱢᱟ ᱱᱩᱭ ᱛᱨᱤᱱᱢᱩᱞ ᱟᱨ ᱵᱤᱡᱮᱯᱤ ᱫᱚ ᱵᱷᱟᱜᱟᱣ ᱠᱤᱱ ᱯᱮ ᱟᱨ ᱞᱟᱜᱟᱣ ᱠᱤᱱ ᱯᱮ᱾ ᱱᱩᱭ ᱛᱨᱤᱱᱢᱩᱞ ᱟᱨ ᱵᱤᱡᱮᱯᱤ ᱵᱟᱝᱯᱮ ᱵᱷᱟᱜᱟᱣ ᱞᱮᱠᱤᱱ ᱠᱷᱟᱱ ᱟᱨ ᱵᱟᱝᱯᱮ ᱞᱟᱜᱟ ᱞᱮᱠᱤᱱ ᱠᱷᱟᱱ ᱥᱟᱱᱛᱟᱲ ᱠᱚᱣᱟᱜ ᱟᱨ ᱟᱹᱫᱤᱵᱟᱹᱥᱤ ᱠᱚᱣᱟᱜ ᱮᱴᱠᱮᱴᱚᱬᱮ ᱡᱟᱦᱟᱸ ᱢᱮᱱᱟᱜᱼᱟ, ᱚᱱᱟ ᱠᱚ ᱵᱟᱝ ᱥᱩᱫᱷᱟᱹᱨᱚᱜᱼᱟ᱾ ᱪᱮᱫᱟᱜ ᱥᱮ ᱵᱟᱝ ᱥᱩᱫᱷᱟᱹᱨᱚᱜᱼᱟ? ᱱᱩᱠᱩ ᱫᱚ ᱨᱟᱡᱽᱟᱹᱨᱤᱭ ᱫᱟᱠᱚ ᱟᱠᱚᱣᱟᱜ ᱵᱮᱠᱛᱤᱜᱚᱛᱚ ᱵᱷᱟᱵᱽᱛᱮ, ᱵᱮᱠᱛᱤ ᱥᱟᱨᱛᱷᱮ ᱞᱟᱹᱜᱤᱫ ᱛᱮ ᱨᱟᱡᱽᱟᱹᱨᱤᱭ ᱫᱟᱠᱚ᱾ ᱱᱚᱣᱟ ᱵᱮᱠᱛᱤ ᱥᱟᱨᱛᱷᱮ ᱨᱟᱡᱽᱟᱹᱨᱤ ᱠᱟᱛᱮᱫ ᱟᱠᱚᱣᱟᱜ ᱯᱚᱠᱮᱴ ᱠᱚ ᱵᱷᱚᱨᱟᱣ ᱮᱫᱟ, ᱟᱠᱚᱣᱟᱜ ᱫᱷᱚᱱ ᱥᱚᱢᱯᱚᱛᱛᱤ ᱠᱚ ᱵᱟᱲᱦᱟᱣ ᱮᱫᱟ᱾ ᱱᱚᱣᱟ ᱜᱮ ᱟᱠᱚᱣᱟᱜ ᱢᱤᱫᱴᱤᱡ ᱠᱩᱨᱩᱢᱩᱴᱩ᱾ ᱚᱱᱟᱛᱤᱧ ᱢᱮᱛᱟᱯᱮ ᱠᱟᱱᱟ, ᱱᱩᱠᱩ ᱵᱤᱡᱮᱯᱤ ᱟᱨ ᱛᱨᱤᱱᱢᱩᱞ ᱥᱚᱨᱠᱟᱨ ᱫᱚ, ᱱᱩᱠᱩ ᱫᱚ ᱞᱟᱜᱟ ᱜᱤᱰᱤ ᱠᱚᱯᱮ, ᱵᱷᱟᱜᱟᱣ ᱠᱚᱯᱮ᱾ ᱵᱟᱝᱯᱮ ᱵᱷᱟᱜᱟᱣ ᱞᱮᱠᱚ ᱠᱷᱟᱱ ᱱᱩᱠᱩ ᱫᱚ ᱧᱟᱢ ᱡᱷᱟᱜ ᱯᱮᱭᱟ ᱠᱚ, ᱯᱷᱚᱥᱲᱟᱣ ᱯᱮᱭᱟ ᱠᱚ ᱟᱨ ᱱᱟᱪᱲᱟᱣ ᱯᱮᱭᱟ ᱠᱚ᱾ ᱚᱱᱟᱛᱤᱧ ᱢᱮᱛᱟᱯᱮ ᱠᱟᱱᱟ, ᱱᱩᱠᱩ ᱵᱤᱡᱮᱯᱤ ᱟᱨ ᱛᱨᱤᱱᱚᱢᱩᱞ ᱯᱟᱨᱴᱤ, ᱱᱩᱠᱩ ᱫᱚ ᱞᱟᱜᱟ ᱠᱚᱯᱮ᱾ ᱵᱟᱝᱯᱮ ᱞᱟᱜᱟ ᱞᱮᱠᱚ ᱠᱷᱟᱱ ᱟᱵᱚᱣᱟᱜ ᱟᱹᱫᱤᱵᱟᱹᱥᱤᱭᱟᱜ ᱱᱟᱭ ᱱᱟᱯᱟᱭ ᱥᱩᱠ ᱥᱩᱵᱤᱫᱷᱟ ᱵᱟᱝ ᱦᱩᱭᱩᱜᱼᱟ᱾ ᱪᱮᱫᱟᱜ ᱥᱮ ᱧᱮᱞ ᱯᱮ, ᱱᱚᱣᱟ 15 ᱵᱚᱪᱷᱚᱨ ᱵᱷᱤᱛᱨᱤ ᱨᱮ ᱛᱤᱱᱟᱹᱜ ᱵᱟᱢᱯᱷᱨᱚᱱᱴ ᱥᱚᱨᱠᱟᱨ ᱵᱳᱨᱰᱤᱝ ᱛᱳᱭᱨᱤ ᱞᱮᱫᱟᱭ, ᱦᱳᱥᱴᱮᱞ ᱛᱳᱭᱨᱤ ᱞᱮᱫᱟᱭ, ᱚᱱᱟ ᱦᱳᱥᱴᱮᱞ ᱠᱚ ᱢᱤᱫ ᱢᱤᱫ ᱛᱮ ᱡᱚᱛᱚ ᱠᱷᱮᱨᱟ, ᱢᱤᱫ ᱢᱤᱫ ᱛᱮ ᱡᱚᱛᱚᱭ ᱵᱚᱱᱫᱚ ᱪᱟᱵᱟᱭᱮᱫᱟᱭ, ᱵᱚᱱᱫᱚ ᱪᱟᱵᱟᱭᱮᱫᱟᱭ᱾ ᱩᱱᱤᱭᱟᱜ ᱪᱤᱱᱛᱟᱹ ᱵᱷᱟᱵᱽᱱᱟ ᱜᱮ ᱱᱚᱝᱠᱟᱱ ᱛᱟᱭᱟ ᱡᱮ ᱞᱟᱛᱟᱨ ᱜᱟᱛᱟᱠ ᱨᱮᱱ ᱦᱚᱲ ᱫᱚ ᱥᱟᱨᱟ ᱡᱤᱵᱚᱱ ᱜᱮ ᱞᱟᱛᱟᱨ ᱨᱮᱠᱚ ᱛᱟᱦᱮᱱ ᱢᱟ, ᱩᱱᱱᱚᱛᱤ ᱟᱞᱚ ᱠᱚ ᱩᱱᱱᱚᱛᱤᱜ ᱢᱟ, ᱞᱮᱠᱷᱟ ᱯᱚᱲᱟ ᱛᱮ, ᱚᱞᱚᱜ ᱯᱟᱲᱦᱟᱜ ᱛᱮ ᱟᱞᱚ ᱠᱚ ᱞᱟᱦᱟ ᱫᱟᱲᱮᱭᱟᱜ ᱢᱟ, ᱱᱚᱣᱟ ᱜᱮ ᱪᱤᱱᱛᱟᱹ ᱵᱷᱟᱵᱽᱱᱟ ᱛᱟᱭ᱾ ᱚᱱᱟᱛᱮ ᱩᱱᱟᱹᱝ ᱜᱟᱱ ᱦᱳᱥᱴᱮᱞ ᱡᱚᱝᱜᱚᱞ ᱢᱚᱦᱚᱞ ᱨᱮ, ᱯᱩᱨᱩᱞᱤᱭᱟ, ᱵᱟᱸᱠᱩᱲᱟ, ᱢᱮᱫᱽᱱᱟᱯᱩᱨ, ᱱᱚᱛᱮ ᱩᱛᱛᱚᱨ ᱵᱚᱝᱜᱚ, ᱡᱚᱛᱚ ᱢᱤᱫ ᱞᱮᱠᱟ ᱜᱮ ᱢᱤᱫᱴᱤᱡ ᱢᱤᱫᱴᱤᱡ ᱦᱳᱥᱴᱮᱞ, ᱥᱟᱱᱛᱟᱲᱤᱭᱟᱜ ᱦᱳᱥᱴᱮᱞ ᱠᱚ, ᱚᱱᱟ ᱦᱳᱥᱴᱮᱞ ᱠᱚ ᱵᱚᱱᱫᱚ ᱟᱠᱟᱫᱟᱭ᱾ ᱚᱱᱟᱛᱮ ᱱᱩᱭ ᱥᱚᱨᱠᱟᱨ ᱫᱚ ᱱᱩᱭ 2026 ᱨᱮ ᱞᱟᱜᱟ ᱜᱤᱰᱤ ᱛᱮᱜᱮ ᱦᱩᱭᱩᱜᱼᱟ᱾ ᱵᱟᱝ ᱞᱟᱜᱟ ᱜᱤᱰᱤ ᱞᱮᱠᱷᱟᱱ ᱟᱵᱚ ᱥᱟᱱᱛᱟᱲᱟᱜ ᱩᱱᱱᱚᱛᱤ ᱟᱨ ᱩᱱᱱᱚᱭᱚᱱ ᱵᱟᱝ ᱦᱩᱭ ᱫᱟᱲᱮᱭᱟᱜᱼᱟ᱾ ᱚᱱᱟᱛᱮ ᱢᱮᱛᱟᱯᱮ ᱠᱟᱹᱱᱟᱹᱧ, ᱥᱟᱱᱟᱢ ᱟᱹᱫᱤᱵᱟᱹᱥᱤ ᱠᱚ ᱟᱨ ᱥᱟᱱᱟᱢ ᱥᱟᱱᱛᱟᱲ ᱠᱚ, ᱱᱩᱭ ᱛᱨᱤᱱᱚᱢᱩᱞ ᱟᱨ ᱵᱤᱡᱮᱯᱤ ᱥᱚᱨᱠᱟᱨ ᱫᱚ ᱞᱟᱜᱟ ᱠᱤᱱ ᱯᱮ᱾ ᱵᱟᱝ ᱯᱮ ᱞᱟᱜᱟ ᱞᱮᱠᱤᱱ ᱠᱷᱟᱱ ᱟᱵᱚᱣᱟᱜ ᱥᱟᱱᱛᱤ ᱵᱟᱝ ᱦᱩᱭᱩᱜᱼᱟ᱾ ᱠᱟᱨᱚᱱ ᱱᱩᱭ ᱵᱤᱡᱮᱯᱤ ᱥᱚᱨᱠᱟᱨ ᱫᱚ ᱥᱚᱢᱯᱚᱫ ᱟᱹᱠᱷᱨᱤᱧ ᱯᱟᱨᱴᱤ ᱠᱟᱱᱟᱭ ᱟᱨ ᱟᱹᱠᱷᱨᱤᱧ ᱯᱟᱨᱴᱤ ᱠᱟᱱᱟᱭ᱾ ᱨᱮᱞ ᱟᱹᱠᱷᱨᱤᱧᱟᱭ, ᱵᱮᱝᱠ ᱟᱹᱠᱷᱨᱤᱧᱟᱭ, LIC ᱟᱹᱠᱷᱨᱤᱧᱟᱭ ᱟᱨ ᱱᱟᱣᱟ ᱱᱟᱣᱟ ᱯᱷᱮᱠᱴᱚᱨᱤᱭᱟ, ᱡᱟᱦᱟᱸ ᱠᱚ ᱥᱚᱨᱠᱟᱨᱤ ᱯᱷᱮᱠᱴᱚᱨᱤ ᱢᱮᱱᱟᱜᱼᱟ, ᱚᱱᱟ ᱠᱚᱭ ᱟᱹᱠᱷᱨᱤᱧᱟᱭ᱾ ᱚᱱᱟᱛᱮ ᱢᱮᱱ ᱮᱫᱟᱹᱧ, ᱟᱨ ᱛᱨᱤᱱᱚᱢᱩᱞ ᱫᱚ ᱡᱚᱛᱚ ᱨᱟᱡᱽᱡᱚ ᱨᱮᱱᱟᱝ ᱥᱚᱢᱯᱚᱫ ᱮ ᱠᱩᱢᱵᱽᱲᱩᱭᱟᱭ᱾ ᱱᱩᱭ ᱠᱩᱢᱵᱽᱲᱩ ᱫᱚ ᱞᱟᱜᱟ ᱜᱤᱰᱤ ᱦᱩᱭᱩᱜ ᱛᱟᱢᱟ᱾ ᱠᱩᱢᱵᱽᱲᱩᱭᱟᱭ ᱡᱮ ᱟᱵᱚᱣᱟᱜ ᱥᱟᱱᱛᱟᱲᱟᱜ ᱥᱟᱨᱴᱤᱯᱷᱤᱠᱮᱴ ᱠᱩᱢᱵᱽᱲᱩᱭᱮᱫᱟᱭ, ᱥᱟᱱᱛᱟᱲᱟᱜ ST certificate ᱠᱩᱢᱵᱽᱲᱩᱭᱮᱫᱟᱭ, ᱟᱨ ᱜᱤᱛᱤᱞ ᱠᱩᱢᱵᱽᱲᱩᱭᱮᱫᱟᱭ, ᱦᱟᱥᱟ ᱠᱩᱢᱵᱽᱲᱩᱭᱮᱫᱟᱭ, ᱟᱨ ᱠᱚᱭᱞᱟ ᱠᱩᱢᱵᱽᱲᱩᱭᱮᱫᱟᱭ, ᱟᱨ ᱪᱟᱹᱠᱨᱤ ᱦᱚᱸᱭ ᱠᱩᱢᱵᱽᱲᱩᱭᱮᱫᱟᱭ᱾ ᱱᱚᱝᱠᱟ ᱱᱚᱝᱠᱟᱛᱮ ᱩᱱᱤᱭᱟᱜ, ᱟᱭᱟᱜ, ᱟᱠᱚᱣᱟᱜ ᱯᱚᱠᱮᱴ ᱜᱮ ᱵᱷᱚᱨᱟᱜ ᱠᱟᱱ ᱛᱟᱠᱚᱣᱟ᱾ ᱨᱮᱸᱜᱮᱡ ᱱᱟᱪᱟᱨ ᱦᱚᱲᱟᱜ ᱫᱚ ᱵᱟᱝ ᱵᱷᱚᱨᱟᱜ ᱠᱟᱱ ᱛᱟᱠᱚᱣᱟ᱾ ᱚᱱᱟᱛᱮ ᱢᱮᱛᱟᱣᱟᱯᱮ ᱠᱟᱹᱱᱟᱹᱧ, ᱨᱮᱸᱜᱮᱡ ᱱᱟᱪᱟᱨ ᱦᱚᱲᱟᱜ ᱫᱚ ᱡᱟᱛᱮ ᱱᱚᱝᱠᱟ ᱫᱩᱨᱫᱚᱥᱟ ᱟᱞᱚ ᱦᱩᱭᱩᱜ ᱢᱟ, ᱚᱱᱟᱜᱮ ᱟᱯᱮ ᱪᱤᱱᱛᱟᱹᱭ ᱯᱮ ᱟᱨ ᱵᱷᱟᱵᱽᱱᱟᱭ ᱯᱮ᱾ ᱵᱟᱝᱠᱷᱟᱱ ᱦᱟᱯᱮᱱ ᱫᱤᱱ ᱨᱮ ᱟᱵᱚ ᱥᱟᱱᱛᱟᱲ ᱟᱹᱫᱤᱵᱟᱹᱥᱤ ᱠᱚᱫᱚ ᱮᱵᱚᱝ ᱱᱟᱡᱮᱦᱟᱞ ᱞᱮᱵᱮᱫ ᱞᱚᱴᱚᱢ ᱜᱮ ᱵᱚᱱ ᱛᱟᱦᱮᱱᱟ, ᱠᱚᱞᱥᱟ ᱢᱟᱜᱟᱞ ᱜᱮᱵᱚᱱ ᱛᱟᱦᱮᱱᱟ᱾ ᱚᱱᱟᱛᱮ ᱵᱟᱨ ᱵᱟᱨᱤᱧ ᱢᱮᱛᱟᱵᱚᱱ ᱠᱟᱱᱟ, 2026 ᱨᱮᱫᱚ ᱱᱩᱭ BJP ᱟᱨ ᱛᱨᱤᱱᱚᱢᱩᱞ ᱥᱚᱨᱠᱟᱨ ᱫᱚ ᱵᱷᱟᱜᱟᱣ ᱠᱤᱱ ᱯᱮ, ᱞᱟᱜᱟᱣ ᱠᱤᱱ ᱯᱮ ᱟᱨ ᱱᱚᱣᱟ ᱟᱞᱚᱯᱮ ᱡᱤᱛᱠᱟᱹᱨ ᱠᱤᱱᱟ᱾ ᱚᱱᱟᱛᱮ ᱱᱩᱠᱤᱱ ᱫᱚ ᱵᱷᱳᱴ ᱜᱮ ᱟᱞᱚᱯᱮ ᱮᱢ ᱛᱟᱵᱚᱱᱟ᱾ ᱚᱱᱟᱛᱮ ᱵᱟᱨ ᱵᱟᱨᱤᱧ ᱢᱮᱛᱟ ᱟᱵᱚᱱ ᱠᱟᱱᱟ, ᱵᱟᱨ ᱵᱟᱨᱤᱧ ᱨᱚᱲ ᱮᱫᱟ ᱱᱚᱣᱟ ᱠᱟᱛᱷᱟ᱾ ᱪᱮᱫᱟᱜ ᱥᱮ ᱟᱵᱚ ᱥᱟᱱᱛᱟᱲᱟᱜ ᱩᱱᱱᱚᱭᱚᱱ ᱢᱤᱫᱴᱤᱡ ᱦᱚᱸ ᱵᱟᱭ ᱠᱚᱨᱟᱣ ᱟᱠᱟᱫᱟᱭ ᱱᱩᱭ ᱛᱨᱤᱱᱚᱢᱩᱞ ᱥᱚᱨᱠᱟᱨ᱾ ᱱᱩᱭ ᱛᱨᱤᱱᱚᱢᱩᱞ ᱥᱚᱨᱠᱟᱨ ᱡᱟᱦᱟᱸ ᱛᱤᱱᱟᱹᱜ ᱵᱷᱟᱛᱟ, ᱞᱚᱠᱠᱷᱤ ᱵᱷᱟᱱᱰᱟᱨ ᱟᱨ ᱡᱩᱵᱚᱛᱤ ᱵᱷᱟᱛᱟ, ᱱᱚᱣᱟ ᱠᱚᱜᱮ ᱮᱢ ᱯᱨᱚᱞᱳᱵᱷᱚᱱ ᱠᱟᱛᱮ ᱡᱟᱞ ᱡᱷᱟᱹᱞᱤ ᱞᱮᱠᱟ ᱡᱷᱟᱹᱞᱤᱭᱮᱫ ᱵᱚᱱᱟᱭ᱾ ᱟᱥᱚᱞ ᱠᱟᱹᱢᱤ ᱨᱮᱫᱚ ᱵᱟᱭ ᱞᱟᱦᱟᱜ ᱠᱟᱱᱟᱭ᱾ ᱱᱩᱠᱤᱱ ᱦᱚᱲ ᱯᱤᱪᱷᱩ ᱪᱟᱹᱠᱨᱤ ᱵᱟ ᱥᱤᱠᱠᱷᱤᱛᱚ ᱡᱟᱦᱟᱸᱭ ᱠᱚ ᱵᱮᱠᱟᱨ ᱦᱚᱲ ᱢᱮᱱᱟᱜ ᱠᱚᱣᱟ, ᱩᱱᱠᱩ ᱞᱟᱹᱜᱤᱫ ᱪᱟᱹᱠᱨᱤ ᱵᱮᱵᱚᱥᱛᱷᱟ ᱵᱟᱭ ᱵᱮᱵᱚᱥᱛᱷᱟᱭᱮᱫᱟ ᱟᱨ ᱵᱟᱭ ᱠᱩᱨᱩᱢᱩᱴᱩᱭᱮᱫᱟ᱾ ᱚᱱᱟᱛᱮ ᱢᱮᱱᱫᱟᱹᱧ, ᱱᱩᱭ BJP ᱟᱨ ᱛᱨᱤᱱᱚᱢᱩᱞ ᱥᱚᱨᱠᱟᱨ ᱫᱚ ᱱᱚᱰᱮ ᱱᱚᱣᱟ ᱨᱟᱡᱽᱡᱚ ᱨᱮ ᱟᱞᱚ ᱠᱤᱱ ᱛᱟᱵᱮᱫᱟᱨ ᱫᱟᱲᱮᱭᱟᱜ ᱢᱟ, ᱚᱱᱟ ᱠᱷᱟᱹᱛᱤᱨ ᱛᱮ 2026 ᱨᱮ ᱱᱩᱠᱤᱱ ᱫᱚ ᱞᱟᱜᱟ ᱜᱤᱰᱤ ᱠᱤᱱ ᱯᱮ ᱟᱨ ᱞᱟᱜᱟ ᱠᱟᱛᱮ ᱮᱠᱵᱟᱨᱮ ᱜᱟᱡᱟᱲ ᱨᱮ ᱠᱷᱳᱲ ᱠᱤᱱ ᱯᱮ᱾ ᱵᱟᱝᱠᱷᱟᱱ ᱱᱩᱠᱤᱱ ᱠᱤᱱ ᱛᱟᱦᱮᱸ ᱞᱮᱱᱠᱷᱟᱱ ᱟᱵᱚ ᱟᱹᱫᱤᱵᱟᱹᱥᱤᱭᱟᱜ, ᱟᱹᱫᱤᱵᱟᱹᱥᱤ ᱦᱚᱲᱟᱜ ᱫᱚ ᱱᱟᱭ ᱱᱟᱪᱟᱨ ᱜᱮ ᱛᱟᱦᱮᱱᱟᱵᱚᱱ ᱟᱨ ᱫᱩᱠᱠᱷᱚ ᱠᱚᱥᱴᱚ ᱜᱮᱵᱚᱱ ᱛᱟᱦᱮᱱᱟ᱾ ᱡᱩᱜᱽ ᱡᱩᱜᱽ ᱜᱮ ᱱᱚᱝᱠᱟ ᱠᱚ ᱨᱚᱰᱚᱡ ᱠᱚᱪᱞᱚᱱ ᱟᱠᱟᱫ ᱵᱚᱱᱟ᱾ ᱚᱠᱚᱭ ᱨᱟᱡᱽᱟᱹᱨᱤ ᱦᱚᱸ ᱮᱵᱚᱝ ᱥᱚᱢᱟᱱ ᱢᱮᱫ ᱛᱮᱫᱚ ᱵᱟᱝ ᱠᱚ ᱧᱮᱞ ᱟᱠᱟᱫ ᱵᱚᱱᱟ᱾ ᱚᱱᱟᱛᱮ ᱵᱤᱠᱚᱞᱯᱚ ᱥᱚᱨᱠᱟᱨ ᱟᱹᱜᱩ ᱞᱟᱹᱜᱤᱫ ᱪᱮᱥᱴᱟᱭ ᱛᱟᱵᱚᱱ ᱯᱮ ᱟᱵᱚ᱾ ᱢᱟ ᱛᱚᱵᱮ ᱡᱚᱦᱟᱨ, ᱤᱧ ᱡᱚᱦᱟᱨ ᱥᱟᱹᱱᱤ ᱪᱟᱞ ᱟᱯᱮ ᱠᱟᱱᱟ᱾ ᱡᱟ ᱜᱮ ᱱᱚᱣᱟ ᱠᱟᱛᱷᱟᱧ ᱨᱚᱲ ᱮᱫᱟ, ᱱᱚᱣᱟ ᱠᱟᱛᱷᱟᱧ ᱵᱟᱠᱷᱮᱲ ᱮᱫᱟ, ᱢᱟ ᱛᱚᱵᱮ ᱟᱯᱮ ᱱᱚᱣᱟ ᱠᱟᱛᱷᱟ ᱨᱮ ᱥᱟᱭ ᱮᱢᱟᱜ ᱯᱮ ᱟᱨ ᱜᱚᱲᱚ ᱮᱢᱟᱜ ᱯᱮ᱾ ᱟᱨ ᱵᱟᱝ ᱥᱟᱭ ᱜᱚᱲᱚ ᱡᱩᱫᱤ ᱵᱟᱝ ᱯᱮ ᱮᱢᱟᱜᱼᱟ, ᱦᱟᱯᱮᱱ ᱫᱤᱱ ᱨᱮ ᱟᱯᱮ ᱟᱯᱮ ᱛᱮᱜᱮ ᱯᱮ ᱵᱷᱚᱜᱟᱜᱼᱟ ᱟᱨ ᱞᱚᱦᱚᱡᱩᱨᱤᱜ ᱟᱯᱮ᱾ ᱚᱱᱟᱛᱮᱧ ᱢᱮᱛᱟ ᱟᱯᱮ ᱠᱟᱱᱟ, ᱵᱮᱥ ᱴᱷᱤᱠ ᱪᱤᱱᱛᱟᱹ ᱵᱷᱟᱵᱽᱱᱟ ᱠᱟᱛᱮᱫ ᱱᱚᱣᱟ ᱵᱷᱳᱴ ᱫᱚ ᱮᱢ ᱛᱟᱵᱚᱱ ᱯᱮ ᱟᱨ ᱵᱷᱳᱴ ᱜᱤᱰᱤ ᱛᱟᱵᱚᱱ ᱯᱮ᱾ ᱚᱱᱟᱛᱮ ᱵᱤᱡᱮᱯᱤ ᱟᱨ ᱛᱨᱤᱱᱚᱢᱩᱞ ᱥᱚᱨᱠᱟᱨ ᱫᱚ ᱱᱚᱣᱟ ᱯᱚᱥᱪᱤᱢ ᱵᱟᱝᱞᱟ ᱠᱷᱚᱱ ᱞᱟᱜᱟ ᱜᱤᱰᱤ ᱠᱤᱱ ᱯᱮ, ᱞᱟᱜᱟ ᱜᱤᱰᱤ ᱠᱤᱱ ᱯᱮ᱾ ᱚᱱᱟᱜᱤᱧ ᱟᱫᱮᱥ ᱮᱫᱟ, ᱚᱱᱟᱜᱤᱧ ᱱᱮᱦᱚᱨᱚᱜ ᱠᱟᱱᱟ ᱵᱟᱨ ᱵᱟᱨ, ᱚᱱᱟᱜᱤᱧ ᱵᱟᱠᱷᱮᱲ ᱮᱫᱟ᱾ ᱚᱱᱟᱜᱮ ᱥᱟᱱᱟᱢ ᱟᱹᱫᱤᱵᱟᱹᱥᱤ ᱠᱚᱴᱷᱮᱱ, ᱥᱟᱱᱟᱢ ᱫᱤᱥᱩᱣᱟᱹ ᱠᱚᱴᱷᱮᱱ᱾ ᱢᱟ ᱛᱚᱵᱮ ᱱᱚᱰᱮ ᱜᱤᱧ ᱢᱩᱪᱟᱹᱫ ᱠᱮᱫᱟ᱾ ᱢᱟ ᱛᱚᱵᱮ ᱱᱚᱰᱮ ᱜᱤᱧ ᱢᱩᱪᱟᱹᱫ ᱠᱮᱫᱟ᱾